ᱠᱚ ᱧᱮᱞ ᱠᱚᱵᱤᱱ, ᱪᱮ ᱟᱨ ᱮᱴᱟᱜ ᱮᱴᱟᱜ ᱤᱭᱩᱴᱩᱵᱟᱨ ᱠᱚ ᱧᱮᱞ ᱠᱚᱵᱤᱱ, ᱡᱟᱦᱟᱸ ᱞᱮᱠᱟ ᱠᱚ ᱪᱚᱨᱪᱟᱭᱮᱜᱼᱟ ᱪᱮ, ᱚᱱᱟ ᱵᱷᱤᱰᱤᱭᱳ ᱩᱱᱤ ᱠᱩᱲᱤ ᱮᱠᱞᱟ ᱢᱟ ᱵᱟᱭ ᱧᱮᱞᱮᱜᱼᱟ, ᱟᱠᱚ ᱚᱲᱟᱜ ᱨᱮᱱ ᱠᱚ ᱧᱮᱞᱮᱜᱼᱟ, ᱟᱡ ᱯᱮᱲᱟ ᱦᱚᱲ ᱠᱚ ᱧᱮᱞᱮᱜᱼᱟ, ᱟᱡ ᱨᱮᱱ ᱡᱮᱛᱮ ᱦᱚᱲ ᱠᱚ ᱧᱮᱞᱮᱜᱼᱟ᱾ ᱢᱮᱱᱠᱷᱟᱱ ᱟᱡ ᱵᱷᱟᱹᱵᱤ ᱵᱤᱱ ᱚᱠᱟ ᱞᱮᱠᱟ ᱢᱮᱱᱴᱟᱞᱤ ᱰᱤᱯᱨᱮᱥᱚᱱ ᱨᱮ ᱥᱮᱱ ᱟᱠᱟᱱᱟ᱾ ᱵᱩᱡᱷᱟᱹᱣ ᱵᱤᱱ, ᱚᱱᱟ ᱡᱚ ᱢᱮᱱᱴᱟᱞᱤ ᱰᱤᱯᱨᱮᱥᱚᱱᱚᱜ ᱠᱟᱱᱟᱭ, ᱢᱮᱱᱴᱟᱞᱤ ᱡᱚ ᱰᱤᱥᱴᱟᱨᱵᱚᱜ ᱠᱟᱱᱟᱭ, ᱚᱱᱟ ᱪᱮᱫ ᱟᱡ ᱯᱟᱲᱦᱟᱣ ᱨᱮ ᱯᱷᱳᱠᱟᱥ ᱫᱟᱲᱮᱭᱟᱜᱼᱟ? ᱱᱚᱣᱟ ᱰᱤᱯᱨᱮᱥᱚᱱ ᱠᱚᱢ ᱥᱮ ᱠᱚᱢ ᱢᱤᱫ ᱥᱮᱨᱢᱟ ᱜᱟᱱ ᱛᱟᱭ ᱵᱚᱦᱚᱜ ᱨᱮ ᱛᱟᱦᱮᱱᱟ᱾ ᱪᱮᱫ ᱧᱩᱛᱩᱢ ᱛᱟᱭ ᱦᱟᱸᱜ ᱵᱟᱝ ᱤᱧ ᱫᱤᱥᱟᱹᱭᱮᱫ ᱛᱟᱭᱟ᱾ ᱮᱱᱠᱷᱟᱱ ᱩᱱᱠᱩ ᱯᱟᱹᱴᱷᱩᱣᱟᱹ ᱠᱚ ᱪᱮᱛᱟᱱ ᱨᱮ ᱡᱩᱫᱤ ᱱᱤᱛ ᱠᱚ FIR ᱟᱠᱚ, ᱪᱮᱫᱟᱜ ᱥᱮ ᱡᱟᱦᱟᱸ ᱞᱮᱠᱟ ᱚᱞᱪᱤᱠᱤ ᱵᱤᱨᱳᱫᱷᱤ ᱡᱟᱦᱟᱸᱭ ᱦᱮᱰ ᱠᱟᱱ ᱛᱟᱠᱚᱣᱟᱭ, ᱩᱱᱤᱜᱮ ᱥᱟᱢᱟᱝ ᱨᱮ ᱦᱤᱡᱩᱜ ᱠᱟᱱᱟᱭ, ᱤᱬᱤᱡ ᱟᱠᱟᱫᱟᱭ, ᱩᱱᱤᱭᱟᱜ ᱪᱤᱛᱟᱹᱨ CCTV footage ᱛᱮ ᱦᱤᱡᱩᱜ ᱠᱟᱱᱟ᱾ ᱮᱱᱠᱷᱟᱱ ᱪᱮᱫ ᱩᱱᱠᱩ ᱯᱟᱹᱴᱷᱩᱣᱟᱹ ᱪᱮᱛᱟᱱ ᱨᱮ ᱤᱯᱷᱮᱠᱴ ᱧᱩᱨᱩᱜᱼᱟ? ᱩᱱᱠᱩᱣᱟᱜ ᱯᱷᱤᱭᱩᱪᱟᱨ ᱪᱮᱛᱟᱱ ᱨᱮ, ᱡᱚᱵ ᱪᱮᱛᱟᱱ ᱨᱮ ᱤᱯᱷᱮᱠᱴ ᱧᱩᱨᱩᱜᱼᱟ? ᱥᱴᱮᱥᱚᱱ ᱨᱮ ᱚᱞ ᱟᱠᱟᱱᱟ ᱡᱟᱦᱟᱸ, ᱚᱱᱟ ᱡᱟᱦᱟᱸᱭ ᱜᱮ ᱥᱮᱱ ᱠᱟᱛᱮ ᱤᱬᱤᱡᱟ, ᱮᱱᱠᱷᱟᱱ ᱩᱱᱤ ᱪᱮᱛᱟᱱ ᱨᱮ ᱠᱟᱹᱱᱩᱱᱤ ᱠᱟᱨᱵᱟᱭ ᱦᱩᱭᱩᱜᱼᱟ᱾ ᱡᱮᱞ ᱠᱚ ᱥᱟᱢᱵᱟᱣᱮᱭᱟ ᱩᱱᱤ, ᱚᱱᱟ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱟᱱᱮ ᱩᱱᱟᱹᱜ ᱚᱠᱟ ᱞᱮᱠᱟ ᱵᱚᱦᱚᱜ ᱛᱟᱠᱚ ᱠᱷᱟᱨᱟᱯ ᱩᱛᱟᱹᱨ ᱮᱱᱟ᱾ ᱡᱚᱦᱟᱨ, SMB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱵᱚᱱ ᱧᱮᱞ ᱮᱫᱟ, ᱡᱷᱟᱲᱠᱷᱚᱸᱰ ᱨᱮᱱᱟᱜ ᱫᱩᱢᱠᱟᱹ ᱨᱮ ᱚᱞᱪᱤᱠᱤ ᱤᱫᱤ ᱠᱟᱛᱮ ᱢᱤᱫ ᱢᱟᱨᱟᱝ ᱠᱚᱱᱴᱨᱳᱵᱷᱟᱨᱥᱤ ᱨᱟᱠᱟᱵ ᱟᱠᱟᱱᱟ᱾ ᱢᱤᱫ ᱯᱟᱦᱴᱟ ᱨᱮ ᱢᱮᱱᱟᱜ ᱟᱠᱟᱫ ᱠᱚᱣᱟ ᱡᱟᱦᱟᱸ ᱫᱚ ᱚᱞᱪᱤᱠᱤ ᱥᱟᱯᱳᱨᱴᱟᱨ ᱠᱚ, ᱚᱱᱟ ᱥᱟᱶᱛᱮ ᱢᱤᱫ ᱯᱟᱦᱴᱟ ᱢᱮᱱᱟᱜ ᱟᱠᱟᱫ ᱠᱚᱣᱟ ᱡᱟᱦᱟᱸ ᱫᱚ ᱤᱝᱨᱮᱡᱽ ᱨᱮᱱ ᱤᱛᱟᱹ ᱠᱚ, ᱡᱟᱦᱟᱸ ᱫᱚ ᱚᱞᱪᱤᱠᱤ ᱠᱚ ᱵᱤᱨᱳᱫᱷ ᱮᱫᱟ᱾ ᱚᱞᱪᱤᱠᱤ ᱥᱟᱯᱳᱨᱴᱟᱨ ᱠᱚ ᱚᱞᱪᱤᱠᱤ ᱠᱚ ᱚᱞ ᱮᱫᱟ, ᱟᱨ ᱡᱟᱦᱟᱸᱭ ᱚᱞᱪᱤᱠᱤ ᱵᱤᱨᱳᱫᱷᱤ ᱠᱚ, ᱩᱱᱠᱩ ᱧᱮᱞᱚᱜ ᱠᱟᱱᱟ ᱚᱞ ᱠᱚ ᱯᱩᱪᱷᱟᱹᱣ ᱮᱫᱟ ᱠᱚ᱾ ᱮᱱᱛᱮ ᱠᱷᱟᱱ ᱡᱟᱦᱟᱸ ᱞᱮᱠᱟ ᱛᱮᱵᱚᱱ ᱧᱮᱞ ᱠᱮᱫᱟ, ᱥᱩᱨ ᱫᱤᱱ ᱨᱮᱜᱮ ᱡᱟᱦᱟᱸ ᱡᱷᱟᱲᱠᱷᱚᱸᱰ ᱨᱮᱱᱟᱜ ᱫᱩᱢᱠᱟᱹ ᱨᱮᱞ ᱥᱴᱮᱥᱚᱱ ᱨᱮ ᱚᱞᱪᱤᱠᱤ ᱛᱮ ᱚᱞ ᱮᱱᱟ, ᱟᱨ ᱚᱱᱟ ᱚᱞ ᱚᱞᱪᱤᱠᱤ ᱵᱤᱨᱳᱫᱷᱤ ᱠᱚᱠᱚ ᱯᱩᱪᱷᱟᱹᱣ ᱠᱮᱫᱟ᱾ CCTV footage ᱞᱮᱠᱟᱛᱮ ᱚᱠᱚᱭ ᱠᱚᱠᱚ ᱯᱩᱪᱷᱟᱹᱣ ᱟᱠᱟᱫᱟ, ᱩᱱᱠᱩ ᱠᱚᱣᱟᱜ ᱪᱤᱛᱟᱹᱨ ᱦᱚᱸ ᱥᱟᱢᱟᱝ ᱨᱮ ᱦᱮᱡ ᱮᱱᱟ᱾ ᱡᱟᱦᱟᱸᱭ ᱠᱚᱫᱚ ᱚᱞᱪᱤᱠᱤ ᱠᱚ ᱵᱤᱨᱳᱫᱷ ᱮᱫᱟ, ᱩᱱᱠᱩ ᱠᱚᱜᱮ ᱢᱤᱫ ᱢᱤᱫ ᱦᱚᱲ ᱪᱟᱞᱟᱣ ᱠᱟᱛᱮ ᱚᱱᱟ ᱚᱞᱪᱤᱠᱤ ᱚᱞ ᱠᱚ ᱯᱩᱪᱷᱟᱹᱣ ᱮᱫᱟ᱾ ᱠᱟᱛᱷᱟ ᱟᱵᱚᱱ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱭᱟ ᱨᱚᱢᱮᱥ ᱥᱚᱨᱮᱱ ᱜᱚᱢᱠᱮ, ᱡᱚᱯᱲᱟᱣ ᱨᱮ ᱢᱮᱱᱟᱜ ᱠᱟᱭᱟ ᱦᱳ ᱥᱟᱱᱛᱟᱲᱤ ᱱᱤᱭᱩᱡᱽ ᱨᱤᱱᱤᱡ ᱚᱱᱟᱨ᱾ ᱨᱚᱢᱮᱥ ᱫᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱚᱸ, ᱟᱹᱰᱤ ᱟᱹᱰᱤ ᱥᱟᱨᱦᱟᱣ᱾ ᱢᱟ ᱥᱟᱱᱟᱢ ᱧᱮᱧᱮᱞᱤᱭᱟᱹ ᱠᱚ ᱡᱚᱦᱟᱨ ᱜᱮ᱾ ᱨᱚᱢᱮᱥ ᱫᱟ, ᱦᱳᱭ, ᱡᱟᱦᱟᱸ ᱞᱮᱠᱟ ᱜᱷᱚᱴᱚᱱᱟ ᱵᱚᱱ ᱧᱮᱞ ᱮᱫᱟ, ᱢᱤᱫ ᱯᱟᱦᱴᱟ ᱨᱮ ᱧᱮᱞᱚᱜ ᱠᱟᱱᱟ ᱚᱞᱪᱤᱠᱤ ᱥᱟᱯᱳᱨᱴᱟᱨ ᱠᱚ ᱚᱞᱪᱤᱠᱤ ᱠᱚ ᱚᱞ ᱮᱫᱟ, ᱟᱨ ᱦᱚᱸᱜᱼᱚᱭ ᱚᱞᱪᱤᱠᱤ ᱵᱤᱨᱳᱫᱷᱤ ᱠᱚ ᱡᱟᱦᱟᱸ ᱢᱮᱱᱟᱜ ᱟᱠᱟᱫ ᱠᱚᱣᱟ, ᱱᱩᱠᱩ ᱚᱞᱪᱤᱠᱤ ᱠᱚ ᱯᱩᱪᱷᱟᱹᱣ ᱮᱫᱟ᱾ ᱱᱚᱰᱮ ᱢᱤᱫᱴᱮᱱ ᱢᱮᱥᱮᱡᱽ ᱠᱚ ᱮᱢ ᱮᱫᱟ ᱡᱮ ᱟᱯᱮ ᱚᱞ ᱦᱚᱨᱟᱭ ᱯᱮ, ᱟᱞᱮ ᱞᱮ ᱯᱩᱪᱷᱟᱹᱣ ᱦᱚᱨᱟᱭᱟ, ᱛᱟᱛᱮ ᱟᱞᱮ ᱪᱮᱛᱟᱱ ᱨᱮ ᱠᱮᱥ ᱯᱮ ᱮᱢ ᱠᱮᱫ, FIR ᱠᱮᱫ ᱯᱮ, ᱩᱱᱠᱩ ᱯᱩᱪᱷᱟᱹᱣ ᱨᱮᱠᱚ ᱛᱟᱦᱮᱱᱟ᱾ ᱪᱮᱫ ᱮᱢ ᱢᱮᱱᱟ ᱱᱚᱣᱟ? ᱱᱩᱠᱩ ᱧᱮᱞ ᱠᱚᱵᱤᱱ, ᱢᱟᱱᱮ ᱱᱩᱱᱟᱹᱝ ᱠᱚ ᱡᱚᱞᱚᱱᱚᱜ ᱠᱟᱱᱟ, ᱦᱮᱸ ᱥᱮ? ᱱᱚᱣᱟ ᱫᱚ ᱡᱚᱞᱚᱱ ᱜᱮᱵᱚ ᱢᱮᱱᱟ, ᱡᱚᱞᱚᱱ᱾ ᱛᱟᱯᱚᱨᱮ ᱪᱮᱫ ᱦᱚᱸ ᱚᱠᱟ ᱥᱮᱫ ᱦᱚᱸ ᱡᱩᱫᱤ ᱵᱟᱢ ᱫᱟᱲᱮᱭᱟᱜ ᱠᱷᱟᱱ ᱫᱚ, ᱛᱟᱭᱚᱢ ᱫᱚ ᱡᱚᱞᱚᱱᱚᱜ ᱟᱢ ᱨᱟᱹᱜᱤ ᱛᱮ, ᱟᱯᱱᱟᱨ ᱜᱮ ᱵᱚᱦᱚᱜ ᱮᱢ ᱫᱟᱞᱟ, ᱱᱚᱜᱼᱚᱭ ᱱᱚᱝᱠᱟ ᱠᱚ ᱠᱟᱹᱢᱤ ᱠᱟᱱᱟ᱾ ᱢᱟᱱᱮ ᱟᱠᱚ ᱜᱮᱠᱚ ᱨᱟᱹᱜᱤᱜ ᱠᱟᱱᱟ, ᱪᱮᱫ ᱦᱚᱸ ᱵᱟᱠᱚ ᱫᱟᱲᱮᱭᱟᱜ ᱠᱟᱱᱟ, ᱟᱠᱚ ᱠᱚ ᱵᱤᱨᱳᱫᱷᱮᱜᱼᱟ, ᱢᱮᱱᱠᱷᱟᱱ ᱞᱮᱠᱷᱟ ᱡᱚᱠᱷᱟ ᱦᱚᱲ ᱢᱮᱱᱟᱜ ᱟᱠᱟᱫ ᱠᱚᱣᱟ, ᱞᱮᱠᱷᱟ ᱥᱤᱴ ᱥᱩᱢᱩᱝ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱵᱤᱨᱳᱫᱷᱮᱜᱼᱟ᱾ ᱚᱠᱟ ᱥᱮᱫ ᱦᱚᱸ ᱵᱟᱝ ᱠᱚ ᱫᱟᱲᱮᱭᱟᱜ ᱠᱟᱱ ᱠᱷᱟᱱ ᱱᱩᱠᱩ ᱫᱚ ᱫᱷᱤᱨᱤ ᱨᱮ ᱵᱚᱦᱚᱜ ᱠᱚ ᱫᱟᱞᱮᱫ ᱞᱮᱠᱟ ᱵᱚᱦᱚᱜ ᱠᱚ ᱫᱟᱞᱚᱜ ᱠᱟᱱᱟ᱾ ᱡᱟᱦᱟᱸ ᱛᱤᱱ ᱚᱠᱛᱚ ᱨᱮ ᱚᱠᱟ ᱥᱮᱫ ᱦᱚᱸ ᱵᱟᱠᱚ ᱫᱟᱲᱮᱭᱟᱜᱼᱟ ᱪᱮ ᱦᱚᱲ, ᱮᱱᱠᱷᱟᱱ ᱪᱮᱫ ᱠᱚ ᱪᱤᱠᱟᱹᱭᱟ? ᱮᱱᱠᱷᱟᱱ ᱠᱚ ᱫᱚᱱ ᱵᱟᱲᱟᱭᱟ, ᱯᱩᱨᱟᱹ ᱵᱚᱦᱚᱜ ᱯᱟᱜᱽᱞᱟ ᱩᱛᱟᱹᱨ ᱮᱱᱟ, ᱠᱷᱟᱨᱟᱯ ᱩᱛᱟᱹᱨ ᱮᱱᱟ ᱛᱟᱠᱚ᱾ ᱮᱱᱠᱷᱟᱱ ᱫᱚ ᱛᱟᱭᱚᱢ ᱚᱱᱟ ᱡᱟᱦᱟᱸ ᱚᱞ ᱟᱠᱟᱫ, ᱚᱱᱟ ᱠᱚᱦᱚᱸ ᱠᱚ ᱯᱩᱪᱷᱟᱹᱣᱮᱜᱼᱟ, ᱤᱬᱤᱡᱮᱜᱼᱟ ᱠᱚ᱾ ᱱᱚᱣᱟ ᱫᱚ ᱵᱟᱠᱚ ᱵᱟᱲᱟᱭ ᱠᱟᱱᱟ, ᱱᱚᱣᱟ ᱫᱚ ᱤᱬᱤᱡ ᱞᱮᱠᱷᱟᱱ ᱫᱚ ᱠᱟᱹᱱᱩᱱᱤ ᱠᱟᱨᱣᱟᱭ ᱦᱩᱭᱩᱜᱼᱟ᱾ ᱟᱢ ᱢᱤᱫᱴᱟᱝ ᱨᱮᱞᱣᱮ ᱥᱴᱮᱥᱚᱱ ᱨᱮ ᱚᱞ ᱟᱠᱟᱱᱟ ᱡᱟᱦᱟᱸ, ᱚᱱᱟ ᱡᱟᱦᱟᱸᱭ ᱜᱮ ᱥᱮᱱ ᱠᱟᱛᱮᱢ ᱤᱬᱤᱡᱟ, ᱮᱱᱠᱷᱟᱱ ᱩᱱᱤ ᱪᱮᱛᱟᱱ ᱨᱮ ᱠᱟᱹᱱᱩᱱᱤ ᱠᱟᱨᱣᱟᱭ ᱦᱩᱭᱩᱜᱼᱟ᱾ ᱡᱮᱞ ᱠᱚ ᱥᱟᱢᱵᱟᱣᱮᱭᱟ ᱩᱱᱤ, ᱚᱱᱟ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱟᱱᱮ ᱩᱱᱟᱹᱜ ᱚᱠᱟ ᱞᱮᱠᱟ ᱵᱚᱦᱚᱜ ᱛᱟᱠᱚ ᱠᱷᱟᱨᱟᱯ ᱩᱛᱟᱹᱨ ᱮᱱᱟ ᱱᱤᱛᱚᱜ᱾ ᱮᱠᱟᱞ, ᱮᱱᱠᱷᱟᱱ ᱨᱚᱢᱮᱥ ᱫᱟ, ᱱᱤᱛᱚᱜ ᱡᱟᱦᱟᱸ ᱞᱮᱠᱟ ᱱᱩᱠᱩ ᱠᱚ ᱤᱬᱤᱡ ᱠᱮᱫᱟ ᱠᱚ ᱚᱞᱪᱤᱠᱤ ᱚᱞ, ᱮᱱᱠᱷᱟᱱ ᱡᱟᱦᱟᱸᱭ ᱯᱟᱹᱴᱷᱩᱣᱟᱹ ᱠᱚ ᱚᱞᱪᱤᱠᱤ ᱠᱚ ᱵᱤᱨᱳᱫᱷ ᱮᱫ ᱛᱟᱦᱮᱸᱱ ᱟᱨ ᱩᱱᱠᱩ ᱨᱮᱱ ᱞᱤᱰᱟᱨ ᱠᱚᱣᱟᱜ ᱪᱤᱛᱟᱹᱨ ᱥᱟᱢᱟᱝ ᱨᱮ ᱦᱤᱡᱩᱜ ᱠᱟᱱᱟ, ᱛᱟᱦᱚᱞᱮ ᱪᱮᱫ ᱯᱟᱹᱴᱷᱩᱣᱟᱹ ᱠᱚ ᱪᱮᱛᱟᱱ ᱨᱮ ᱟᱱᱟᱴ ᱦᱮᱡ ᱫᱟᱲᱮᱭᱟᱜᱼᱟ? ᱩᱱᱠᱩᱣᱟᱜ ᱡᱟᱦᱟᱸ ᱯᱷᱤᱭᱩᱪᱟᱨ ᱪᱮᱛᱟᱱ ᱨᱮ ᱟᱱᱟᱴ ᱦᱮᱡ ᱫᱟᱲᱮᱭᱟᱜᱼᱟ ᱡᱩᱫᱤ ᱠᱚ FIR ᱜᱚᱴᱟ ᱯᱟᱠᱟᱲ ᱠᱷᱚᱱᱟᱜ? ᱪᱮᱫᱟᱜ ᱥᱮ ᱢᱤᱫᱴᱟᱝ ᱥᱟᱱᱛᱟᱲᱟᱜ ᱥᱮᱱᱴᱤᱢᱮᱱᱴ ᱤᱫᱤ ᱠᱟᱛᱮ ᱱᱚᱰᱮ ᱞᱟᱹᱲᱦᱟᱹᱭ ᱦᱩᱭᱩᱜ ᱠᱟᱱᱟ᱾ ᱥᱟᱱᱛᱟᱲ ᱡᱩᱫᱤ ᱞᱟᱦᱟ ᱥᱮᱱ ᱵᱟᱢ ᱞᱟᱦᱟ ᱦᱚᱪᱚᱣᱟᱭᱟ, ᱮᱱᱠᱷᱟᱱ ᱩᱱᱤᱭᱟᱜ ᱡᱟᱦᱟᱸ ᱥᱤᱠᱠᱷᱟ ᱵᱮᱵᱚᱥᱛᱷᱟ ᱠᱟᱱ ᱛᱟᱭᱟ, ᱚᱱᱟ ᱜᱮ ᱟᱞᱚᱢ ᱦᱩᱭ ᱦᱚᱪᱚᱣᱟᱜ ᱛᱟᱭᱟ᱾ ᱮᱱᱠᱷᱟᱱ ᱪᱮᱫ ᱡᱟᱦᱟᱸᱭ ᱯᱟᱹᱴᱷᱩᱣᱟᱹ ᱠᱚ ᱩᱱᱠᱩ ᱪᱮᱛᱟᱱ ᱨᱮ ᱟᱱᱟᱴ ᱦᱩᱭ ᱫᱟᱲᱮᱭᱟᱜᱼᱟ, ᱪᱮᱫ ᱮᱢ ᱩᱭᱦᱟᱹᱨ ᱮᱫᱟ? ᱦᱩᱭᱩᱜᱼᱟ, ᱪᱮᱫ ᱞᱟᱹᱜᱤᱫ ᱵᱟᱭ ᱦᱩᱭᱩᱜᱼᱟ? ᱢᱟᱱᱮ ᱟᱱᱟᱴ ᱫᱚ ᱟᱹᱰᱤ ᱜᱟᱱ ᱦᱩᱭᱩᱜᱼᱟ᱾ ᱚᱱᱟ ᱛᱮᱜᱮ ᱜᱩᱨᱩ ᱜᱚᱢᱠᱮ ᱢᱮᱱ ᱟᱠᱟᱭ, ᱚᱞᱮᱢ ᱟᱫ ᱠᱷᱟᱱ ᱡᱮᱛᱮᱭᱟᱜ ᱟᱫᱚᱜᱼᱟ, ᱚᱞᱮᱢ ᱟᱫ ᱠᱷᱟᱱ ᱨᱚᱲ ᱦᱚᱸ ᱟᱫᱚᱜᱼᱟ, ᱟᱨ ᱨᱚᱲ ᱟᱫ ᱠᱷᱟᱱ ᱟᱢᱟᱜ ᱫᱷᱚᱨᱚᱢ ᱦᱚᱸ ᱟᱫᱚᱜᱼᱟ, ᱟᱢ ᱦᱚᱸᱢ ᱟᱫᱚᱜᱼᱟ, ᱡᱮᱛᱮ ᱟᱫᱚᱜᱼᱟ᱾ ᱡᱮᱛᱮ ᱠᱷᱚᱱ ᱢᱩᱲᱩᱫ ᱨᱮ ᱢᱮᱱᱟᱜᱼᱟ ᱚᱞ, ᱵᱩᱡᱷᱟᱹᱣᱮᱫ ᱵᱤᱱ ᱪᱮ? ᱚᱞ ᱢᱮᱱᱟᱜᱼᱟ, ᱚᱞ ᱟᱫ ᱮᱱ ᱠᱷᱟᱱ ᱡᱮᱛᱮᱭᱟᱜ ᱪᱟᱵᱟᱜᱼᱟ᱾ ᱟᱨ ᱱᱩᱠᱩ ᱚᱱᱟ ᱛᱮᱜᱮ ᱚᱞ ᱜᱮ ᱵᱟᱝ ᱠᱚ ᱮᱦᱚᱵ ᱦᱚᱪᱚᱣᱟᱜ ᱠᱟᱱᱟ, ᱚᱞ ᱜᱮ ᱵᱟᱝ ᱠᱚ ᱪᱟᱹᱞᱩ ᱦᱚᱪᱚᱣᱟᱜ ᱠᱟᱱᱟ᱾ ᱱᱩᱠᱩ ᱠᱚ ᱵᱟᱰᱟᱭ ᱠᱟᱱᱟ, ᱟᱠᱚ ᱧᱮᱞ ᱠᱚᱵᱤᱱ, ᱟᱠᱚ ᱫᱚ ᱚᱞ ᱠᱚ ᱟᱫ ᱥᱟᱹᱛ ᱟᱠᱟᱫᱼᱟ, ᱨᱚᱲ ᱠᱚ ᱟᱫ ᱥᱟᱹᱛ ᱟᱠᱟᱫᱼᱟ, ᱫᱷᱚᱨᱚᱢ ᱦᱚᱸᱠᱚ ᱟᱫ ᱥᱟᱹᱛ ᱟᱠᱟᱫᱼᱟ᱾ ᱟᱨ ᱱᱤᱛᱚᱝ ᱟᱠᱚ ᱟᱫᱚᱜ ᱠᱟᱜᱟᱨ ᱨᱮ ᱢᱮᱱᱟᱜ ᱟᱠᱟᱫ ᱠᱚᱣᱟ᱾ ᱛᱤᱱᱟᱹᱜ ᱜᱟᱱ ᱦᱚᱲ ᱩᱱᱠᱩ ᱡᱟᱦᱟᱸᱭ ᱠᱚ ᱵᱤᱨᱳᱫᱷᱮᱜᱼᱟ, ᱡᱟᱦᱟᱸᱭ ᱠᱚ ᱠᱚᱱᱵᱷᱟᱨᱴ ᱟᱠᱟᱱᱟ, ᱩᱱᱠᱩ ᱱᱤᱛᱚᱝ ᱟᱠᱚ ᱟᱫᱚᱜ ᱠᱟᱜᱟᱨ ᱨᱮ ᱢᱮᱱᱟᱜ ᱠᱚᱣᱟ᱾ ᱫᱷᱚᱨᱚᱢ ᱚᱞ ᱡᱮᱛᱮ ᱠᱚ ᱟᱫ ᱥᱟᱹᱛ ᱟᱠᱟᱫᱼᱟ, ᱱᱤᱛᱚᱝ ᱩᱱᱠᱩ ᱟᱨ ᱛᱤᱱᱟᱹᱜ ᱜᱟᱱ ᱠᱚ ᱟᱫᱚᱜ ᱞᱟᱹᱜᱤᱫ᱾ ᱟᱸᱡᱚᱢᱚᱜ ᱠᱟᱱᱟ ᱛᱚ ᱟᱹᱞᱤᱧᱟᱜ ᱨᱚᱲ? ᱱᱤᱦᱟᱹᱛ ᱟᱸᱡᱚᱢᱚᱜ ᱠᱟᱱᱟ, ᱨᱚᱢᱮᱥ ᱫᱟ᱾ ᱦᱚᱸ, ᱩᱱᱠᱩ ᱢᱟᱱᱮ ᱯᱩᱨᱟᱹ ᱟᱫᱚᱜ ᱚᱵᱚᱥᱛᱟ ᱨᱮ ᱢᱮᱱᱟᱜ ᱟᱠᱟᱫ ᱠᱚᱣᱟ᱾ ᱟᱨ ᱩᱱᱠᱩ ᱱᱤᱛᱚᱝ ᱵᱟᱝᱜᱮ, ᱨᱚᱢᱮᱥ ᱫᱟ, ᱤᱧ ᱡᱟᱦᱟᱸ ᱵᱟᱲᱟᱭ ᱥᱟᱱᱟᱧ ᱠᱟᱱ ᱛᱟᱦᱮᱸᱫ, ᱤᱧ ᱡᱟᱦᱟᱸ ᱞᱮᱠᱟ ᱥᱳᱥᱟᱞ ᱢᱤᱰᱤᱭᱟ ᱟᱫᱷᱟᱨ ᱛᱤᱧ ᱧᱮᱞᱮᱫ ᱛᱟᱦᱮᱸᱫ, ᱞᱟᱹᱭ ᱛᱟᱦᱮᱸᱫ ᱠᱚ, ᱡᱟᱦᱟᱸᱭ ᱯᱟᱹᱴᱷᱩᱣᱟᱹ ᱠᱚ ᱱᱤᱛ ᱢᱮᱱᱟᱜ ᱟᱠᱟᱫ ᱠᱚᱣᱟ, ᱡᱟᱦᱟᱸᱭ ᱠᱚ ᱵᱤᱨᱳᱫᱷ ᱮᱫᱟ, ᱡᱟᱦᱟᱸ ᱞᱮᱠᱟ ᱚᱞᱪᱤᱠᱤ ᱵᱤᱨᱳᱫᱷᱤ ᱩᱱᱤ ᱢᱤᱫᱴᱮᱱ ᱠᱩᱲᱤ ᱜᱤᱫᱽᱨᱟᱹ ᱥᱟᱢᱟᱝ ᱨᱮ ᱦᱮᱡ ᱞᱮᱱ ᱛᱟᱦᱮᱸᱫ, ᱪᱮᱫ ᱧᱩᱛᱩᱢ ᱛᱟᱭ ᱦᱟᱸᱜ ᱵᱟᱝ ᱤᱧ ᱫᱤᱥᱟᱹᱭᱮᱫ ᱛᱟᱭᱟ᱾ ᱮᱱᱠᱷᱟᱱ ᱩᱱᱠᱩ ᱯᱟᱹᱴᱷᱩᱣᱟᱹ ᱠᱚ ᱪᱮᱛᱟᱱ ᱨᱮ ᱡᱩᱫᱤ ᱱᱤᱛ ᱠᱚ FIR ᱟᱠᱚ, ᱪᱮᱫᱟᱜ ᱥᱮ ᱡᱟᱦᱟᱸ ᱞᱮᱠᱟ ᱚᱞᱪᱤᱠᱤ ᱵᱤᱨᱳᱫᱷᱤ ᱡᱟᱦᱟᱸᱭ ᱦᱮᱰ ᱠᱟᱱ ᱛᱟᱠᱚᱣᱟᱭ, ᱩᱱᱤᱜᱮ ᱥᱟᱢᱟᱝ ᱨᱮ ᱦᱤᱡᱩᱜ ᱠᱟᱱᱟᱭ, ᱤᱬᱤᱡ ᱟᱠᱟᱫᱟᱭ, ᱩᱱᱤᱭᱟᱜ ᱪᱤᱛᱟᱹᱨ CCTV footage ᱛᱮ ᱦᱤᱡᱩᱜ ᱠᱟᱱᱟ᱾ ᱮᱱᱠᱷᱟᱱ ᱪᱮᱫ ᱩᱱᱠᱩ ᱯᱟᱹᱴᱷᱩᱣᱟᱹ ᱪᱮᱛᱟᱱ ᱨᱮ ᱤᱯᱷᱮᱠᱴ ᱧᱩᱨᱩᱜᱼᱟ? ᱩᱱᱠᱩᱣᱟᱜ ᱯᱷᱤᱭᱩᱪᱟᱨ ᱪᱮᱛᱟᱱ ᱨᱮ, ᱡᱚᱵ ᱪᱮᱛᱟᱱ ᱨᱮ ᱤᱯᱷᱮᱠᱴ ᱧᱩᱨᱩᱜᱼᱟ? ᱩᱱᱠᱩ ᱪᱮᱛᱟᱱ ᱨᱮᱜᱮ ᱧᱩᱨᱩᱜᱼᱟ᱾ ᱛᱟᱭᱚᱢ ᱨᱮ ᱡᱟᱦᱟᱸᱭ ᱢᱮᱱᱟᱜ ᱟᱠᱟᱫ ᱠᱚᱣᱟ, ᱢᱟᱱᱮ ᱵᱷᱩᱥ ᱜᱩᱲᱩ ᱠᱟᱱᱟ ᱠᱚ ᱩᱱᱠᱩ ᱫᱚ᱾ ᱩᱱᱠᱩ ᱛᱟᱭᱚᱢ ᱨᱮ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱫᱚ ᱪᱮᱫ ᱦᱚᱸ ᱵᱟᱠᱚ ᱪᱤᱠᱟᱹᱜᱼᱟ᱾ ᱩᱱᱠᱩ ᱠᱚ ᱵᱟᱲᱟᱭ ᱴᱷᱤᱠ ᱟᱠᱟᱫᱼᱟ, ᱟᱞᱮ ᱢᱟᱲᱟᱝ ᱥᱮᱫ ᱵᱟᱞᱮ ᱪᱟᱞᱟᱜᱼᱟ, ᱟᱞᱮ ᱢᱟᱲᱟᱝ ᱥᱮᱫ ᱚᱰᱚᱠ ᱠᱟᱛᱮ ᱵᱟᱞᱮ ᱵᱤᱨᱳᱫᱟ᱾ ᱚᱱᱟᱛᱮ ᱱᱩᱠᱩ ᱜᱤᱫᱽᱨᱟᱹ ᱠᱚ ᱞᱟᱜᱟᱣᱮᱫ ᱠᱚᱣᱟ, ᱡᱟᱦᱟᱸᱭ ᱩᱱᱠᱩ ᱠᱩᱲᱤ ᱜᱤᱫᱽᱨᱟᱹ ᱠᱚᱠᱚ, ᱢᱟᱱᱮ, ᱯᱚᱥᱚᱱᱫ ᱱᱟᱦᱤ ᱦᱮ, ᱟᱭᱳ ᱜᱚᱜᱚ ᱨᱮᱱᱟᱝ ᱪᱮᱫ ᱪᱮᱫ ᱡᱩᱠᱛᱤ ᱠᱚ ᱮᱢᱮᱜᱼᱟ, ᱩᱱᱠᱩ ᱴᱷᱮᱱ ᱵᱟᱲᱢᱟᱞᱩᱢ ᱪᱮᱫ ᱦᱚᱸ ᱵᱟᱹᱱᱩᱜᱼᱟ ᱥᱟᱞᱟ᱾ ᱩᱱᱠᱩ ᱦᱮᱡ ᱠᱟᱛᱮ ᱱᱚᱰᱮ ᱡᱩᱠᱛᱤ ᱠᱚ ᱮᱢᱮᱜᱼᱟ, ᱢᱮᱱᱠᱷᱟᱱ ᱩᱱᱠᱩ ᱪᱮᱛᱟᱱ ᱨᱮᱜᱮ ᱯᱨᱚᱵᱞᱮᱢ ᱦᱤᱡᱩᱜᱼᱟ᱾ ᱩᱱᱠᱩ ᱵᱟᱠᱚ ᱴᱷᱤᱠᱟᱹ ᱫᱟᱲᱮᱭᱟᱜ ᱠᱟᱱᱟ, ᱟᱠᱚ ᱡᱟᱦᱟᱸᱭ ᱠᱚ ᱟᱹᱪᱩᱭᱮᱫ ᱠᱚᱫᱚ, ᱵᱩᱡᱷᱟᱹᱣ, ᱱᱩᱠᱩ ᱯᱨᱚᱯᱷᱮᱥᱚᱨ ᱠᱚ ᱪᱮ ᱩᱱᱠᱩ ᱢᱟᱨᱟᱝ ᱢᱟᱨᱟᱝ ᱵᱷᱤᱛᱤᱨ ᱨᱮ ᱢᱮᱱᱟᱜ ᱟᱠᱟᱫ ᱠᱚᱣᱟ, ᱵᱷᱩᱥ ᱜᱩᱰᱩ ᱞᱮᱠᱟ ᱚᱰᱚᱠ ᱵᱟᱠᱚ ᱚᱰᱚᱠᱚᱜ ᱠᱟᱱᱟ, ᱱᱤᱨᱫᱮᱥ ᱠᱚ ᱮᱢᱟ ᱠᱚ ᱠᱟᱱᱟ, ᱩᱱᱠᱩᱣᱟᱜ ᱫᱚ ᱪᱮᱫ ᱦᱚᱸ ᱵᱟᱭ ᱚᱥᱩᱵᱤᱫᱷᱟᱜᱼᱟ᱾ ᱚᱥᱩᱵᱤᱫᱷᱟᱜᱼᱟ ᱱᱩᱠᱩ ᱜᱤᱫᱟᱹᱨ ᱡᱟᱦᱟᱸᱭ ᱥᱟᱢᱟᱝ ᱨᱮ ᱯᱞᱟᱠᱟᱨᱰ ᱥᱟᱵ ᱠᱟᱛᱮ ᱠᱚ ᱵᱤᱨᱳᱫᱷ ᱮᱫᱟ, ᱟᱨ ᱡᱟᱦᱟᱸᱭ ᱠᱚ ᱤᱬᱤᱡᱮᱜᱼᱟ ᱨᱮᱞᱣᱮ ᱥᱴᱮᱥᱚᱱ ᱨᱮ ᱥᱮᱱ ᱠᱟᱛᱮ, ᱩᱱᱠᱩᱣᱟᱜ ᱚᱥᱩᱵᱤᱫᱷᱟ ᱦᱩᱭᱩᱜᱼᱟ, ᱩᱱᱠᱩᱣᱟᱜ ᱠᱮᱨᱤᱭᱚᱨ ᱨᱮ ᱵᱟᱫᱷᱟ ᱦᱤᱡᱩᱜᱼᱟ᱾ ᱱᱤᱛᱚᱝ ᱧᱮᱞ ᱵᱤᱱ, ᱡᱟᱦᱟᱸ ᱞᱮᱠᱟ ᱟᱠᱚ ᱢᱟᱱᱮ ᱢᱩᱨᱫᱟᱵᱟᱫᱽ ᱨᱮᱱᱟᱝ ᱱᱟᱨᱟ ᱠᱚ ᱮᱢ ᱠᱮᱜᱼᱟ, ᱡᱟᱦᱟᱸ ᱞᱮᱠᱟ ᱥᱳᱥᱟᱞ ᱢᱤᱰᱤᱭᱟ ᱨᱮ ᱥᱮᱸᱜᱮᱞ ᱞᱮᱠᱟ ᱥᱟᱞᱜᱟᱣ ᱮᱱᱟ, ᱥᱮᱸᱜᱮᱞ ᱞᱮᱠᱟ ᱟᱠᱚ ᱵᱤᱨᱳᱫᱷ ᱨᱮ ᱢᱤᱫᱴᱟᱝ ᱫᱷᱟᱜᱟᱣ ᱫᱷᱟᱜᱟᱣ ᱡᱩᱞ ᱮᱱᱟ, ᱱᱚᱣᱟ ᱧᱮᱞᱛᱮ ᱟᱠᱚ ᱱᱤᱦᱟᱹᱛᱤ ᱢᱮᱱᱴᱟᱞᱤ ᱰᱤᱯᱨᱮᱥᱚᱱ ᱨᱮᱠᱚ ᱥᱮᱱ ᱟᱠᱟᱱᱟ᱾ ᱵᱩᱡᱷᱟᱹᱣᱮᱫᱼᱟ ᱵᱤᱱ ᱪᱮ? ᱢᱮᱱᱴᱟᱞᱤ ᱰᱤᱯᱨᱮᱥᱚᱱ ᱟᱠᱟᱱᱟ᱾ ᱢᱤᱫᱴᱟᱝ ᱟᱹᱵᱤᱱᱟᱜ ᱤᱫᱤ ᱠᱟᱛᱮ ᱟᱹᱵᱤᱱᱟᱜ ᱱᱮᱜᱮᱴᱤᱵᱷ ᱨᱮ ᱩᱱᱟᱹᱜ ᱪᱚᱨᱪᱟᱜᱼᱟ, ᱩᱱᱟᱹᱜ ᱪᱚᱨᱪᱟ, ᱢᱟᱱᱮ ᱢᱤᱫᱴᱟᱝ ᱵᱮᱥ ᱠᱟᱛᱷᱟ ᱛᱮ ᱪᱚᱨᱪᱟᱜᱼᱟ, ᱪᱚᱨᱪᱟᱜᱼᱟ ᱵᱤᱱ ᱢᱮᱱᱟ, ᱢᱤᱫᱴᱟᱝ ᱵᱟᱹᱲᱤᱡ ᱵᱟᱹᱲᱤᱡ ᱵᱷᱟᱥᱟ ᱛᱮᱦᱚᱸ ᱪᱚᱨᱪᱟᱜ ᱠᱟᱱᱟ᱾ ᱦᱮᱸ ᱪᱮ? ᱱᱩᱠᱩ ᱨᱳᱥᱴᱟᱨ ᱠᱚ ᱧᱮᱞ ᱠᱚᱵᱤᱱ ᱪᱮ ᱟᱨ ᱮᱴᱟᱜ ᱮᱴᱟᱜ ᱤᱭᱩᱴᱩᱵᱟᱨ ᱠᱚ ᱧᱮᱞ ᱠᱚᱵᱤᱱ, ᱡᱟᱦᱟᱸ ᱞᱮᱠᱟ ᱠᱚ ᱪᱚᱨᱪᱟᱭᱮᱫᱼᱟ ᱪᱮ, ᱚᱱᱟ ᱵᱷᱤᱰᱤᱭᱳ ᱩᱱᱤ ᱠᱩᱲᱤ ᱮᱠᱞᱟ ᱢᱟ ᱵᱟᱭ ᱧᱮᱞᱮᱜᱼᱟ, ᱟᱠᱚ ᱚᱲᱟᱜ ᱨᱮᱱ ᱠᱚ ᱧᱮᱞᱮᱜᱼᱟ, ᱟᱡ ᱯᱮᱲᱟ ᱦᱚᱲ ᱠᱚ ᱧᱮᱞᱮᱜᱼᱟ, ᱟᱡ ᱨᱮᱱ ᱡᱮᱛᱮ ᱦᱚᱲ ᱠᱚ ᱧᱮᱞᱮᱜᱼᱟ᱾ ᱢᱮᱱᱠᱷᱟᱱ ᱟᱡ ᱵᱷᱟᱹᱵᱤ ᱵᱤᱱ ᱚᱠᱟ ᱞᱮᱠᱟ ᱢᱮᱱᱴᱟᱞᱤ ᱰᱤᱯᱨᱮᱥᱚᱱ ᱨᱮ ᱥᱮᱱ ᱟᱠᱟᱱᱟ᱾ ᱵᱩᱡᱷᱟᱹᱣ ᱵᱤᱱ, ᱚᱱᱟ ᱡᱚ ᱢᱮᱱᱴᱟᱞᱤ ᱰᱤᱯᱨᱮᱥᱚᱱᱚᱜ ᱠᱟᱱᱟᱭ, ᱢᱮᱱᱴᱟᱞᱤ ᱡᱚ ᱰᱤᱥᱴᱟᱨᱵᱚᱜ ᱠᱟᱱᱟᱭ, ᱚᱱᱟ ᱪᱮᱫ ᱟᱡ ᱯᱟᱲᱦᱟᱣ ᱨᱮ ᱯᱷᱳᱠᱟᱥ ᱫᱟᱲᱮᱭᱟᱜᱼᱟ? ᱱᱚᱣᱟ ᱰᱤᱯᱨᱮᱥᱚᱱ ᱠᱚᱢ ᱥᱮ ᱠᱚᱢ ᱢᱤᱫ ᱥᱮᱨᱢᱟ ᱜᱟᱱ ᱛᱟᱭ ᱵᱚᱦᱚᱜ ᱨᱮ ᱛᱟᱦᱮᱱᱟ᱾ ᱵᱩᱡᱷᱟᱹᱣᱮᱫᱼᱟ ᱵᱤᱱ? ᱢᱤᱫ ᱥᱮᱨᱢᱟ ᱜᱟᱱ ᱛᱟᱦᱮᱱᱟ ᱱᱚᱣᱟ ᱰᱤᱯᱨᱮᱥᱚᱱ᱾ ᱟᱡ ᱮ ᱯᱟᱲᱦᱟᱣ ᱫᱟᱲᱮᱭᱟᱜᱼᱟ ᱱᱟ ᱪᱮᱫ ᱮ ᱪᱤᱠᱟ ᱫᱟᱲᱮᱭᱟᱜᱼᱟ᱾ ᱢᱟᱱᱮ ᱱᱩᱠᱩ ᱜᱤᱫᱽᱨᱟᱹ ᱤᱥᱛᱮᱢᱟᱞ ᱦᱚᱪᱚᱜ ᱠᱟᱱᱟ ᱠᱚ ᱱᱩᱠᱩ ᱛᱤᱱᱟᱹᱜ ᱜᱟᱱ ᱵᱷᱩᱥ ᱜᱩᱰᱩ ᱴᱷᱮᱱ ᱠᱷᱚᱱᱟᱜ᱾ ᱱᱩᱠᱩ ᱥᱟᱢᱟᱝ ᱛᱮ ᱵᱟᱠᱚ ᱦᱤᱡᱩᱜ ᱠᱟᱱᱟ, ᱱᱩᱠᱩ ᱦᱮᱡ ᱠᱟᱛᱮ ᱠᱚ ᱵᱤᱨᱳᱫᱷ ᱢᱟᱥᱮ᱾ ᱱᱩᱠᱩ ᱫᱚ ᱵᱟᱠᱚ ᱵᱤᱨᱳᱫᱷᱟ, ᱱᱩᱠᱩ ᱜᱤᱫᱽᱨᱟᱹ ᱠᱚ ᱟᱹᱪᱩ ᱠᱚᱣᱟ, ᱱᱩᱠᱩᱣᱟᱜ ᱠᱮᱨᱤᱭᱚᱨ ᱦᱚᱸᱠᱚ ᱵᱚᱨᱵᱟᱫᱟ᱾ ᱵᱩᱡᱷᱟᱹᱣᱮᱫ ᱵᱤᱱ ᱪᱮ? ᱮᱠᱮᱵᱟᱨᱮ ᱱᱤᱦᱟᱹᱛ, ᱟᱨ ᱱᱤᱦᱟᱹᱛ ᱨᱚᱢᱮᱥ ᱫᱟ ᱵᱩᱡᱷᱟᱹᱣᱮᱱ ᱜᱮᱭᱟ, ᱟᱨ ᱱᱚᱣᱟ ᱢᱮᱴᱟᱨ ᱵᱚᱱ ᱵᱩᱡᱷᱟᱹᱣᱮᱫ ᱜᱮᱭᱟ ᱵᱚᱱ᱾ ᱮᱱᱛᱮ ᱠᱷᱟᱱ ᱦᱚᱸᱜᱼᱚᱭ ᱡᱟᱦᱟᱸ ᱞᱮᱠᱟ ᱱᱚᱣᱟ ᱠᱚ ᱤᱫᱤ ᱠᱟᱛᱮ ᱡᱮ ᱢᱤᱫᱴᱟᱝ ᱜᱨᱩᱯ ᱠᱚ ᱛᱮᱭᱟᱨ ᱟᱠᱟᱫᱟ, ᱡᱟᱦᱟᱸ ᱫᱚ ᱞᱤᱯᱤ ᱰᱤᱵᱮᱴ ᱜᱨᱩᱯ, ᱟᱨ ᱚᱱᱟᱨᱮ ᱟᱭᱢᱟ ᱜᱟᱱ ᱡᱟᱦᱟᱸᱭ ᱥᱟᱱᱛᱟᱲᱤ ᱫᱚᱨᱚᱫᱤᱭᱟᱹ ᱠᱟᱱᱟ ᱠᱚ, ᱩᱱᱠᱩ ᱠᱚᱠᱚ ᱥᱮᱞᱮᱫ ᱟᱠᱟᱫ ᱠᱚᱣᱟ᱾ ᱮᱱᱠᱷᱟᱱ ᱚᱱᱟ ᱵᱟᱨᱮᱛᱮ ᱪᱮᱫ ᱮᱢ ᱞᱟᱹᱭᱟ? ᱟᱢᱟᱜ ᱚᱯᱤᱱᱤᱭᱚᱱ ᱚᱱᱟ ᱵᱟᱨᱮᱛᱮ ᱪᱮᱫ ᱛᱟᱦᱮᱱ ᱛᱟᱢᱟ? ᱧᱮᱞ ᱵᱤᱱ, ᱱᱩᱠᱩ ᱢᱤᱫᱴᱟᱝ ᱠᱷᱟᱹᱞᱤ ᱜᱨᱩᱯ ᱠᱚ ᱛᱮᱭᱟᱨ ᱟᱠᱟᱫ, ᱱᱚᱝᱠᱟ ᱜᱨᱩᱯ ᱫᱚ ᱟᱹᱰᱤ ᱜᱟᱱ ᱜᱮᱠᱚ ᱛᱮᱭᱟᱨᱮᱜᱼᱟ, ᱵᱩᱡᱷᱟᱹᱣ ᱪᱮ? ᱞᱤᱯᱤ ᱰᱤᱵᱮᱴ, ᱭᱟ ᱰᱤᱵᱮᱴ ᱨᱮ ᱵᱟᱠᱚ ᱦᱤᱡᱩᱜ ᱠᱟᱱᱟ, ᱩᱱᱟᱹᱜ ᱦᱚᱲ ᱯᱩᱭᱥᱟᱹ ᱠᱚ ᱮᱢᱟ ᱚᱯᱷᱟᱨ ᱟᱠᱚ ᱠᱟᱱᱟ, ᱰᱤᱵᱮᱴ ᱨᱮᱠᱚ ᱦᱤᱡᱩᱜᱼᱟ ᱦᱮᱱᱟᱝ, ᱦᱮᱸ ᱥᱮ? ᱥᱩᱱᱫᱚᱨ ᱢᱳᱦᱚᱱ 1 ᱞᱟᱠᱷ ᱴᱟᱠᱟᱭ ᱮᱢᱟ ᱠᱚᱣᱟ ᱢᱮᱱᱛᱮ ᱞᱟᱹᱭ ᱞᱮᱜᱼᱟ, ᱡᱟᱦᱟᱸ ᱛᱤᱱᱟᱹᱜ ᱜᱮ ᱩᱱᱠᱩ ᱯᱨᱚᱯᱷᱮᱥᱚᱨ ᱠᱚ ᱵᱷᱩᱥ ᱜᱩᱰᱩ ᱢᱮᱱᱟᱜ ᱟᱠᱟᱫ ᱠᱚᱣᱟ, ᱡᱟᱦᱟᱸᱭ ᱯᱨᱚᱯᱷᱮᱥᱚᱨ ᱠᱚ, ᱩᱱᱠᱩ ᱞᱮᱠᱪᱚᱨ ᱠᱚ, ᱟᱨ ᱚᱠᱚᱭ ᱢᱟᱥᱴᱚᱨ ᱠᱚ, ᱱᱩᱠᱩ ᱚᱞᱪᱤᱠᱤ ᱠᱚ ᱵᱤᱨᱳᱫᱷᱮᱫ ᱫᱚ ᱵᱷᱤᱛᱤᱨ ᱵᱷᱤᱛᱤᱨ ᱛᱮ, ᱩᱱᱠᱩ ᱛᱚ ᱛᱤᱱᱟᱹᱜ, ᱢᱟᱱᱮ, ᱛᱤᱱᱟᱹᱜ ᱛᱟᱠᱚ ᱠᱚ ᱱᱚᱞᱮᱡᱽ ᱥᱮ ᱛᱤᱱᱟᱹᱜ ᱛᱟᱠᱚ ᱜᱮᱭᱟᱱ ᱥᱮᱭᱟᱱ ᱢᱮᱱᱟᱜᱼᱟ, ᱚᱱᱟ ᱦᱮᱱᱟᱝ ᱥᱚᱫᱚᱨ ᱠᱮᱭᱟ ᱠᱚ ᱱᱚᱰᱮ ᱦᱮᱡ ᱠᱟᱛᱮ, ᱵᱟᱠᱚ ᱦᱮᱡ ᱞᱮᱱᱟ᱾ ᱟᱨᱦᱚᱸ ᱦᱚᱞᱟ ᱢᱟᱦᱫᱮᱨ ᱟᱨᱦᱚᱸ ᱪᱮᱞᱮᱧᱡᱽ ᱠᱚ ᱮᱢᱟ ᱠᱚ ᱠᱟᱱ ᱜᱮᱭᱟ, ᱟᱞᱮ ᱱᱤᱱᱟᱹᱜ ᱯᱩᱭᱥᱟᱹ ᱞᱮ ᱮᱢᱟ ᱯᱮᱭᱟ ᱡᱩᱫᱤ ᱟᱯᱮ ᱯᱮ ᱫᱟᱲᱮᱭᱟᱜᱼᱟ᱾ ᱦᱮᱸ ᱪᱮ? ᱮᱱ ᱨᱮᱦᱚᱸ ᱵᱟᱠᱚ ᱦᱤᱡᱩᱜ ᱠᱟᱱᱟ᱾ ᱩᱠᱩᱨ? ᱠᱷᱟᱹᱞᱤ ᱧᱩᱛᱩᱢ ᱢᱤᱫᱴᱟᱝ ᱰᱤᱵᱮᱴ ᱠᱚ ᱵᱮᱱᱟᱣ ᱟᱠᱟᱫ, ᱞᱤᱯᱤ ᱰᱤᱵᱮᱴ, ᱟᱨ ᱱᱩᱠᱩ ᱞᱤᱯᱤ ᱰᱤᱵᱮᱴ ᱫᱚ ᱵᱟᱝ ᱜᱮ, ᱵᱩᱡᱷᱟᱹᱣ ᱪᱮ? ᱞᱤᱯᱤ ᱵᱤᱨᱳᱫᱷ ᱜᱮᱠᱚ ᱜᱟᱱᱚᱜᱼᱟ᱾ ᱟᱨ ᱢᱤᱫᱴᱟᱝ ᱠᱟᱛᱷᱟ ᱨᱚᱢᱮᱥ ᱫᱟᱧ ᱞᱟᱹᱭᱟᱢᱟ, ᱞᱤᱯᱤ ᱰᱤᱵᱮᱴ ᱜᱨᱩᱯ ᱨᱮᱱᱟᱜ ᱢᱤᱫᱴᱟᱝ ᱡᱟᱦᱟᱸ ᱠᱟᱛᱷᱟ, ᱵᱷᱤᱛᱨᱤ ᱠᱟᱛᱷᱟ, ᱡᱟᱦᱟᱱᱟᱜ ᱟᱢ ᱡᱩᱫᱤ ᱩᱱᱠᱩᱣᱟᱜ ᱥᱟᱹᱨᱤ ᱠᱟᱛᱷᱟᱢ ᱯᱷᱚᱴᱮᱞ ᱨᱟᱠᱟᱵᱟ, ᱮᱱᱠᱷᱟᱱ ᱚᱱᱟ ᱢᱮᱥᱮᱡᱽ ᱥᱚᱸᱜᱮ ᱥᱟᱛ ᱠᱚ ᱰᱤᱞᱤᱴ ᱜᱤᱰᱤ ᱛᱟᱢᱟ ᱠᱚ᱾ ᱤᱧᱟᱹᱜ ᱢᱟᱱᱮ ᱢᱮᱥᱮᱡᱽ ᱜᱮᱠᱚ ᱰᱤᱞᱤᱴ ᱜᱤᱰᱤ ᱠᱟᱫᱟ ᱚᱱᱟᱨᱮ᱾ ᱟᱨ ᱩᱱᱠᱩᱣᱟᱜ ᱮᱜᱮᱱᱥᱴ ᱛᱮ ᱡᱩᱫᱤ ᱵᱷᱤᱰᱤᱭᱳᱢ ᱯᱳᱥᱴᱟ ᱟᱠᱚᱣᱟᱜ ᱜᱨᱩᱯ ᱨᱮ, ᱮᱱᱠᱷᱟᱱ ᱠᱚ ᱰᱤᱞᱤᱴ ᱟᱠᱚ᱾ ᱩᱱᱟᱹᱜ ᱪᱮᱫᱟᱜ ᱠᱚ ᱵᱚᱛᱚᱨᱚᱜ ᱠᱟᱱᱟ? ᱞᱤᱯᱤ ᱰᱤᱵᱮᱴ ᱡᱟᱦᱟᱸ ᱜᱨᱩᱯ ᱠᱚ ᱛᱮᱭᱟᱨ ᱟᱠᱟᱫᱟ, ᱦᱚᱸᱜᱼᱚᱭ ᱛᱚᱨᱟ ᱜᱨᱩᱯ ᱨᱮᱱ ᱮᱰᱢᱤᱱ ᱠᱚ ᱢᱮᱱᱟᱜ ᱠᱚᱣᱟ, ᱡᱟᱦᱟᱸ ᱫᱚ ᱚᱞᱪᱤᱠᱤ ᱠᱚ ᱵᱤᱨᱳᱫᱷ ᱮᱫᱟ, ᱱᱩᱠᱩ ᱜᱨᱩᱯ ᱨᱮᱱ ᱮᱰᱢᱤᱱ ᱢᱮᱱᱟᱜ ᱠᱚᱣᱟ᱾ ᱢᱮᱱᱠᱷᱟᱱ ᱤᱧ ᱠᱤᱪᱷᱩ ᱜᱟᱱ ᱱᱚᱰᱮ ᱢᱮᱥᱮᱡᱽ ᱮᱫᱟᱹᱧ, ᱚᱱᱟ ᱥᱟᱶᱛᱮ ᱡᱟᱦᱟᱸ ᱫᱚ ᱵᱷᱤᱰᱤᱭᱳᱧ ᱥᱮᱭᱟᱨ ᱮᱫᱟ, ᱟᱨ ᱱᱩᱠᱩᱣᱟᱜ ᱵᱤᱨᱳᱫᱷ ᱨᱮᱱᱟᱜ ᱵᱷᱤᱰᱤᱭᱳ ᱠᱟᱱᱟ, ᱛᱚ ᱩᱱᱠᱩ ᱱᱚᱣᱟ ᱵᱷᱤᱰᱤᱭᱳ ᱠᱚ ᱰᱤᱞᱤᱴ ᱦᱚᱪᱚᱭᱮᱫᱟ ᱠᱚ, ᱢᱟᱱᱮ ᱟᱠᱚ ᱰᱤᱞᱤᱴ ᱫᱟᱲᱮᱭᱟᱜᱼᱟ ᱠᱚ, ᱮᱰᱢᱤᱱ ᱠᱟᱱᱟ ᱠᱚ, ᱡᱟᱦᱟᱸᱛᱮ ᱦᱚᱸᱜᱼᱚᱭ ᱵᱷᱮᱡᱟ ᱞᱮᱫ ᱛᱟᱦᱮᱸᱫ ᱢᱤᱫᱴᱟᱝ, ᱰᱤᱞᱤᱴ ᱟᱠᱟᱫ ᱛᱤᱧᱟᱹ ᱠᱚ, ᱱᱚᱣᱟ ᱯᱮ ᱧᱮᱞ ᱫᱟᱲᱮᱭᱟᱜ ᱠᱟᱱᱟ, ᱱᱚᱰᱮᱧ ᱵᱷᱮᱡᱟᱫᱟ᱾ ᱢᱟᱱᱮ ᱱᱩᱱᱟᱹᱜ ᱠᱚ ᱵᱚᱛᱚᱨᱚᱜᱼᱟ, ᱡᱟᱦᱟᱸ ᱟᱠᱚᱣᱟᱜ ᱵᱤᱨᱳᱫᱷ ᱨᱮ ᱡᱟᱦᱟᱸ ᱥᱟᱹᱨᱤ ᱠᱟᱛᱷᱟ ᱡᱩᱫᱤᱢ ᱥᱟᱵ ᱨᱟᱠᱟᱵᱟ, ᱮᱱᱠᱷᱟᱱ ᱫᱚ ᱱᱩᱠᱩ ᱚᱱᱟᱴᱟᱜ ᱠᱚ, ᱢᱟᱱᱮ ᱪᱮᱫ, ᱰᱤᱞᱤᱴ ᱟᱠᱚ, ᱦᱚᱲ ᱴᱷᱮᱱ ᱟᱞᱚ ᱥᱮᱴᱮᱨᱚᱜ ᱢᱟ ᱤᱱᱯᱷᱚᱨᱢᱮᱥᱚᱱ, ᱚᱱᱟ ᱨᱮᱱᱟᱜ ᱠᱚ ᱪᱮᱥᱴᱟᱭᱟ᱾ ᱵᱷᱟᱭ, ᱟᱯᱮ ᱴᱷᱮᱱ ᱢᱟ ᱱᱚᱞᱮᱡᱽ ᱵᱟᱹᱪᱩᱜ ᱟᱱᱟ, ᱤᱱᱯᱷᱚᱨᱢᱮᱥᱚᱱ ᱵᱟᱹᱪᱩᱜ ᱟᱱᱟ, ᱦᱚᱲ ᱴᱷᱮᱱ ᱠᱚᱢ ᱥᱮ ᱠᱚᱢ ᱤᱱᱯᱷᱚᱨᱢᱮᱥᱚᱱ ᱥᱮᱴᱮᱨᱚᱜ ᱢᱟ, ᱥᱟᱹᱨᱤ ᱠᱟᱛᱷᱟ ᱦᱚᱲ ᱠᱚ ᱵᱟᱲᱟᱭ ᱫᱟᱲᱮᱭᱟᱜ ᱢᱟ, ᱱᱩᱠᱩ ᱱᱟ ᱠᱚ ᱵᱚᱛᱚᱨᱚᱜ ᱠᱟᱱᱟ, ᱚᱱᱟ ᱠᱷᱟᱹᱛᱤᱨ ᱛᱮ ᱵᱷᱤᱰᱤᱭᱳ ᱠᱚ ᱰᱤᱞᱤᱴ ᱮᱫᱟ᱾ ᱵᱟᱴ ᱤᱧ ᱜᱨᱩᱯ ᱨᱤᱧ ᱢᱮᱥᱮᱡᱽ ᱟᱠᱟᱫ ᱠᱚᱣᱟ᱾ ᱜᱨᱩᱯ ᱨᱮ ᱡᱷᱚᱛᱚ ᱦᱚᱲ ᱱᱚᱣᱟ ᱵᱷᱤᱰᱤᱭᱳ ᱧᱮᱞ ᱯᱮ, ᱪᱮᱫᱟᱜ ᱥᱮ ᱱᱩᱠᱩ ᱜᱨᱩᱯ ᱨᱮᱱ ᱡᱟᱦᱟᱸᱭ ᱮᱰᱢᱤᱱ ᱢᱮᱱᱟᱜ ᱠᱚᱣᱟ, ᱱᱚᱣᱟ ᱵᱷᱤᱰᱤᱭᱳ ᱠᱚ ᱨᱤᱢᱩᱵᱷ ᱮᱫᱟ, ᱦᱚᱲ ᱴᱷᱮᱱ ᱟᱞᱚ ᱥᱮᱴᱮᱨᱚᱜ ᱢᱟ, ᱚᱱᱟ ᱨᱮᱱᱟᱜ ᱠᱚ ᱪᱮᱥᱴᱟᱭᱮᱫᱟ᱾ ᱵᱷᱟᱭ, ᱩᱱᱟᱹᱜ ᱜᱮ ᱡᱩᱫᱤ ᱯᱮ ᱵᱚᱛᱚᱨᱚᱜᱼᱟ, ᱜᱨᱩᱯ ᱛᱮᱭᱟᱨ ᱨᱮᱱᱟᱜ ᱪᱮᱫ ᱞᱟᱹᱠᱛᱤ ᱛᱟᱦᱮᱸ ᱠᱟᱱ ᱛᱟᱯᱮᱭᱟ? ᱛᱚ ᱧᱮᱞ ᱫᱟᱲᱮᱭᱟᱜ ᱠᱟᱱᱟ ᱯᱮ, ᱦᱚᱸᱜᱼᱚ ᱱᱩᱠᱩᱣᱟᱜ ᱱᱚᱣᱟ ᱠᱟᱨᱥᱟᱫᱤ ᱠᱟᱱ ᱛᱟᱠᱚᱣᱟ᱾ ᱟᱨᱮ ᱧᱮᱞ ᱢᱮ, ᱱᱩᱠᱩ ᱴᱷᱮᱱ ᱵᱚᱛᱚᱨ ᱠᱷᱟᱹᱞᱤ ᱱᱚᱣᱟ ᱢᱟᱱᱮ ᱵᱷᱤᱰᱤᱭᱳ ᱪᱮᱛᱟᱱ ᱨᱮ ᱵᱚᱛᱚᱨ ᱫᱚ ᱵᱟᱝ, ᱢᱟᱱᱮ ᱵᱚᱛᱚᱨ ᱱᱩᱱᱟᱹᱝ ᱡᱚᱢ ᱪᱟᱵᱟ ᱟᱠᱟᱫ ᱠᱚᱣᱟ, ᱵᱷᱤᱛᱤᱨ ᱵᱷᱤᱛᱤᱨ ᱛᱮᱫᱚ ᱵᱚᱛᱚᱨ ᱯᱩᱨᱟᱹᱭ ᱠᱷᱚᱠᱞᱟ ᱟᱠᱟᱫ ᱠᱚᱣᱟ, ᱟᱠᱚᱣᱟᱜ ᱠᱚᱞᱡᱟ ᱫᱚᱭ ᱡᱚᱢ ᱪᱟᱵᱟ ᱟᱠᱟᱫᱼᱟ ᱵᱚᱛᱚᱨ᱾ ᱵᱩᱡᱷᱟᱹᱣ ᱪᱮ? ᱚᱱᱠᱟ ᱚᱵᱚᱥᱛᱟ ᱨᱮ ᱢᱮᱱᱟᱜ ᱟᱠᱟᱫ ᱠᱚᱣᱟ᱾ ᱢᱟᱱᱮ ᱟᱠᱚ ᱠᱷᱟᱹᱞᱤ ᱦᱚᱲᱢᱚ ᱜᱮᱢ ᱧᱮᱞᱮᱫ ᱠᱚᱣᱟ, ᱵᱷᱤᱛᱤᱨ ᱨᱮᱱᱟᱜ ᱢᱟᱞ ᱢᱮᱴᱮᱨᱤᱭᱟᱞ ᱫᱚ, ᱠᱚᱞᱡᱟ ᱞᱤᱵᱷᱟᱨ ᱠᱚᱫᱚ ᱱᱩᱭ ᱵᱚᱛᱚᱨᱮ ᱡᱚᱢ ᱪᱟᱵᱟ ᱟᱠᱟᱫ ᱛᱟᱠᱚᱣᱟ᱾ ᱢᱟᱱᱮ ᱱᱚᱝᱠᱟ ᱚᱵᱚᱥᱛᱟ ᱨᱮ ᱢᱮᱱᱟᱜ ᱟᱠᱟᱫ ᱠᱚᱣᱟ᱾ ᱵᱟᱠᱷᱟᱱ ᱫᱚ ᱚᱱᱟ ᱢᱤᱫᱴᱮᱱ ᱧᱮᱞ ᱵᱤᱱ, ᱥᱟᱫᱷᱟᱨᱚᱱ ᱠᱟᱛᱷᱟ, ᱰᱤᱵᱮᱴ, ᱞᱤᱯᱤ ᱰᱤᱵᱮᱴ ᱯᱮ, ᱢᱟᱱᱮ ᱜᱨᱩᱯ ᱯᱮ ᱵᱮᱱᱟᱣ ᱟᱠᱟᱫ, ᱞᱤᱯᱤ ᱰᱤᱵᱮᱴ ᱨᱮ ᱞᱤᱯᱤ ᱥᱚᱢᱚᱨᱛᱷᱚᱠ ᱦᱚᱸᱠᱚ ᱦᱤᱡᱩᱜᱼᱟ, ᱞᱤᱯᱤ ᱵᱤᱨᱳᱫᱷᱤ ᱦᱚᱸᱠᱚ ᱦᱤᱡᱩᱜᱼᱟ, ᱟᱠᱚ ᱵᱷᱤᱛᱤᱨ ᱨᱮ ᱢᱤᱫᱴᱮᱱ ᱰᱤᱵᱮᱴ ᱵᱤᱛᱚᱨᱠᱚ ᱦᱩᱭᱩᱜᱼᱟ᱾ ᱦᱮᱸ ᱪᱮ? ᱮᱱᱠᱷᱟᱱ ᱢᱤᱫ ᱦᱚᱲ ᱚᱠᱚᱭ ᱡᱩᱫᱤ ᱵᱤᱛᱚᱨᱠᱚᱭᱮᱫ ᱟᱭ, ᱮᱱᱠᱷᱟᱱ ᱩᱱᱤ ᱫᱚᱢ ᱚᱰᱚᱠᱮ ᱠᱟᱱᱟ᱾ ᱛᱟ ᱢᱟᱱᱮ ᱫᱚ ᱵᱚᱛᱚᱨ ᱡᱚᱢᱮᱫ ᱢᱮᱭᱟ, ᱟᱢ ᱢᱤᱫᱴᱟᱝ ᱮᱠᱪᱟᱴᱤᱭᱟ ᱦᱚᱲ ᱠᱟᱱᱟᱢ, ᱮᱠᱚᱪᱷᱚᱛᱨᱚᱵᱟᱫᱤ ᱦᱚᱲ ᱠᱟᱱᱟᱢ, ᱰᱤᱵᱮᱴ ᱵᱤᱦᱤᱱ ᱦᱚᱲ ᱠᱟᱱᱟᱢ, ᱰᱤᱵᱮᱴ ᱨᱮ ᱵᱟᱝ ᱦᱤᱡᱩᱜ ᱦᱚᱲ ᱠᱟᱱᱟᱢ᱾ ᱦᱮᱸ ᱪᱮ? ᱱᱚᱣᱟ ᱰᱤᱵᱮᱴ ᱨᱮ ᱵᱟᱝ ᱦᱤᱡᱩᱜ ᱦᱚᱲ ᱫᱚ ᱦᱤᱴᱞᱚᱨᱟᱜ ᱪᱤᱱᱛᱟᱹ ᱫᱷᱟᱨᱟ ᱠᱟᱱᱟ, ᱦᱤᱴᱞᱚᱨᱟᱜ ᱩᱭᱦᱟᱹᱨ ᱠᱟᱱᱟ᱾ ᱰᱤᱵᱮᱴ ᱨᱮ ᱵᱟᱵᱚ ᱪᱟᱞᱟᱜᱼᱟ, ᱵᱟᱵᱚ ᱫᱩᱲᱩᱵᱼᱟ, ᱠᱷᱟᱹᱞᱤ ᱢᱟᱱᱮ ᱩᱱᱠᱩ ᱫᱚᱵᱚ ᱥᱟᱦᱟ ᱠᱚᱣᱟ᱾ ᱱᱚᱣᱟ ᱫᱚ ᱦᱤᱴᱞᱚᱨ ᱪᱤᱱᱛᱟᱹ ᱫᱷᱟᱨᱟ ᱠᱟᱱᱟ᱾ ᱟᱨ ᱫᱚᱥᱟᱨ ᱨᱮ ᱱᱩᱠᱩ ᱵᱚᱛᱚᱨ ᱦᱚᱸᱭ ᱡᱚᱢᱮᱫ ᱠᱚᱣᱟ᱾ ᱪᱮᱫ ᱞᱟᱹᱜᱤᱫ ᱵᱚᱛᱚᱨᱮ ᱡᱚᱢᱮᱫ ᱠᱚᱣᱟ, ᱱᱚᱣᱟ ᱵᱩᱡᱷᱟᱹᱣ ᱫᱚᱨᱠᱟᱨ᱾ ᱢᱟᱱᱮ ᱟᱠᱚ ᱦᱚᱲ ᱠᱚ ᱠᱚᱢ ᱜᱮᱭᱟ, ᱵᱩᱡᱷᱟᱹᱣᱮᱫᱼᱟ ᱵᱤᱱ? ᱦᱚᱲ ᱠᱚ ᱠᱚᱢ ᱜᱮᱭᱟ, ᱞᱮᱠᱷᱟ ᱞᱮᱠᱷᱟᱛᱮ 50 ᱡᱚᱱ ᱠᱷᱚᱱ ᱵᱤᱥᱛᱤ ᱵᱟᱝ ᱠᱚ ᱦᱩᱭᱩᱜᱼᱟ᱾ ᱡᱮᱛᱮ ᱥᱚᱢᱩᱫᱟᱭ ᱡᱟᱦᱟᱸᱭ ᱜᱮᱠᱚ ᱦᱤᱡᱩᱜᱼᱟ, ᱱᱩᱠᱩ ᱯᱨᱚᱯᱷᱮᱥᱚᱨ ᱠᱚ, ᱵᱷᱩᱥᱜᱩᱰᱩ ᱡᱟᱦᱟᱸᱭ ᱵᱚ ᱢᱮᱛᱟ ᱠᱚ ᱠᱟᱱᱟ, ᱩᱱᱠᱩ ᱠᱚ ᱟᱨ ᱱᱩᱠᱩ ᱥᱴᱩᱰᱮᱱᱴ ᱠᱚ, ᱞᱮᱠᱷᱟ ᱞᱮᱠᱷᱟᱛᱮ 50 ᱠᱷᱚᱱ ᱵᱤᱥᱛᱤ ᱛᱤᱥ ᱨᱮᱦᱚᱸ ᱵᱟᱝ ᱠᱚ ᱦᱩᱭᱩᱜᱼᱟ᱾ ᱟᱹᱵᱤᱱ ᱱᱚᱣᱟ ᱚᱞ ᱠᱟᱛᱮ ᱫᱚᱦᱚ ᱠᱟᱜ ᱵᱤᱱ, ᱵᱟᱠᱷᱟᱱ ᱫᱚ ᱛᱤᱥ ᱡᱩᱫᱤ 50 ᱠᱷᱚᱱ ᱵᱤᱥᱛᱤ ᱟᱠᱚ, ᱞᱟᱹᱭ ᱵᱤᱱ᱾ 50 ᱠᱷᱚᱱ ᱵᱤᱥᱛᱤ ᱵᱟᱝ ᱠᱚ ᱦᱩᱭᱩᱜᱼᱟ᱾ ᱱᱩᱠᱩ ᱡᱮᱦᱮᱛᱩ ᱥᱚᱝᱠᱷᱭᱟ ᱨᱮᱠᱚ ᱠᱚᱢ ᱜᱮᱭᱟ ᱟᱨ ᱱᱚᱣᱟ ᱠᱚ ᱵᱤᱨᱳᱫᱷᱮᱜᱼᱟ, ᱵᱟᱲᱟᱭᱟᱠᱚ, ᱢᱟᱱᱮ ᱟᱞᱮ ᱞᱮ ᱵᱤᱨᱳᱫᱷᱮᱜᱼᱟ, ᱢᱟᱱᱮ ᱟᱞᱮ ᱠᱚ, ᱢᱟᱱᱮ ᱚᱠᱟ ᱥᱮᱫ ᱪᱚ ᱪᱮᱫ ᱠᱚ ᱪᱮᱠᱟ ᱵᱚᱱᱟ, ᱵᱩᱡᱷᱟᱹᱣ ᱪᱮ? ᱦᱚᱭᱛᱳ ᱵᱚᱸᱜᱟ ᱜᱚᱡ ᱠᱚᱣᱟ ᱠᱚ, ᱦᱚᱭᱛᱳ ᱟᱨ ᱪᱮᱫ ᱠᱚ ᱪᱮᱠᱟᱜᱼᱟ᱾ ᱢᱤᱫᱴᱟᱝ ᱫᱚᱝᱜᱟ ᱞᱮᱠᱟ ᱦᱚᱸ ᱠᱨᱤᱭᱮᱴᱚᱜᱼᱟ, ᱱᱚᱣᱟ ᱵᱚᱛᱚᱨ ᱢᱮᱱᱟᱜ ᱛᱟᱠᱚᱣᱟ, ᱵᱩᱡᱷᱟᱹᱣᱮᱫᱼᱟ ᱵᱤᱱ ᱛᱚ? ᱚᱱᱟ ᱵᱚᱛᱚᱨ ᱜᱮ ᱱᱩᱠᱩ ᱯᱩᱨᱟᱹ ᱵᱷᱤᱛᱤᱨ ᱵᱷᱤᱛᱤᱨ ᱛᱮ ᱦᱚᱲᱢᱚ ᱵᱷᱤᱛᱤᱨ ᱫᱚᱭ ᱠᱷᱚᱠᱞᱟ ᱪᱟᱵᱟ ᱟᱠᱟᱫ ᱠᱚᱣᱟ᱾ ᱵᱩᱡᱷᱟᱹᱣ ᱵᱤᱱ? ᱟᱨ ᱩᱱᱠᱩ ᱡᱮ ᱯᱨᱚᱯᱷᱮᱥᱚᱨ ᱠᱚ, ᱡᱮᱦᱮᱛᱩ ᱩᱱᱠᱩ ᱢᱟᱨᱟᱝ ᱦᱚᱲ ᱠᱟᱱᱟ ᱠᱚ, ᱩᱱᱠᱩ ᱠᱚ ᱵᱩᱡᱷᱟᱹᱣ ᱫᱟᱲᱮᱭᱟᱜ ᱠᱟᱱᱟ᱾ ᱛᱚ ᱟᱵᱚ ᱫᱚ ᱵᱟᱵᱚ ᱯᱷᱟᱸᱥᱟᱜ, ᱱᱩᱠᱩ ᱜᱤᱫᱽᱨᱟᱹ ᱱᱟᱦᱟᱜ ᱠᱚ ᱯᱷᱟᱸᱥᱟᱜᱼᱟ᱾ ᱵᱩᱡᱷᱟᱹᱣ ᱪᱮ? ᱱᱩᱠᱩ ᱜᱤᱫᱽᱨᱟᱹ ᱵᱤᱪᱟᱹᱨᱟ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱦᱮᱡ ᱠᱟᱛᱮ ᱢᱤᱰᱤᱭᱟ ᱥᱟᱢᱟᱝ ᱨᱮ ᱟᱭᱳ ᱫᱚ ᱜᱚᱜᱚ, ᱜᱚᱜᱚ ᱟᱭᱳ, ᱜᱚᱜᱚ ᱟᱭᱳᱭᱟ ᱠᱚ, ᱪᱮᱫ ᱦᱚᱸ ᱵᱟᱝ ᱠᱚ ᱵᱟᱲᱟᱭ ᱠᱟᱜ ᱠᱟᱱᱟ᱾ ᱦᱟᱢᱮ ᱯᱚᱥᱚᱱᱫ ᱱᱟᱦᱤ ᱦᱮ, ᱭᱟ ᱟᱯᱮ ᱯᱚᱥᱚᱱᱫ ᱞᱟᱹᱜᱤᱫ ᱵᱮᱱᱟᱣ ᱠᱟᱱᱟ ᱱᱚᱣᱟ ᱫᱚ? ᱦᱮᱸ ᱪᱮ? ᱟᱢ ᱢᱤᱫᱴᱟᱝ ᱯᱚᱥᱚᱱᱫ ᱵᱟᱹᱱᱩᱜᱼᱟ, ᱟᱢ ᱫᱚ ᱪᱮᱫ ᱚᱱᱟ ᱪᱤᱠᱤ ᱥᱟᱞᱟᱜ ᱵᱟᱯᱞᱟᱜ ᱫᱚ ᱯᱚᱥᱚᱱᱫ ᱱᱟᱦᱤ ᱦᱮ? ᱦᱮᱸ, ᱯᱚᱥᱚᱱᱫ ᱱᱟᱦᱤ ᱦᱮ, ᱱᱚᱣᱟ ᱠᱟᱛᱷᱟ ᱠᱚᱫᱚ ᱵᱮᱠᱟᱨ ᱡᱩᱠᱛᱤ ᱪᱮ ᱵᱟᱝ? ᱵᱩᱡᱷᱟᱹᱣ? ᱱᱩᱠᱩ ᱫᱚ ᱵᱚᱛᱚᱨ ᱨᱮ ᱢᱮᱱᱟᱜ ᱟᱠᱟᱫ ᱠᱚᱣᱟ, ᱟᱨ ᱱᱩᱠᱩ ᱱᱚᱣᱟ ᱵᱚᱛᱚᱨ ᱵᱚᱛᱚᱨ ᱵᱷᱤᱛᱤᱨ ᱛᱮᱜᱮ ᱱᱟᱦᱟᱜ ᱱᱩᱠᱩ ᱫᱚᱠᱚ ᱪᱟᱵᱟᱜᱼᱟ ᱢᱤᱫ ᱫᱤᱱ ᱱᱚᱝᱠᱟ ᱜᱮ᱾ ᱟᱨ ᱢᱤᱫᱴᱟᱝ ᱱᱚᱰᱮ ᱟᱠᱚᱣᱟᱜ ᱥᱚᱲᱚᱡᱚᱱᱛᱨᱚ ᱛᱟᱦᱮᱱ ᱠᱟᱱᱟ ᱫᱚ, ᱡᱮᱦᱮᱛᱩ ᱱᱤᱛᱚᱝ ᱟᱵᱚ ᱵᱷᱤᱛᱤᱨ ᱨᱮ ᱢᱤᱫᱴᱟᱝ ᱢᱤᱥᱚᱱ 25 ᱢᱮᱱᱫᱚ ᱡᱚᱥ ᱚᱞᱪᱤᱠᱤ 25 ᱠᱚ ᱪᱟᱹᱞᱩ ᱟᱠᱟᱫᱼᱟ, ᱱᱚᱣᱟ ᱠᱷᱚᱱ ᱦᱚᱲ ᱰᱟᱭᱵᱷᱟᱨᱴ ᱞᱟᱹᱜᱤᱫ ᱦᱚᱸ ᱦᱩᱭᱩᱜ ᱠᱟᱱᱟ᱾ ᱠᱤᱱᱛᱩ ᱱᱩᱠᱩ ᱢᱟᱱᱮ ᱟᱠᱚ ᱠᱚ ᱠᱟᱹᱢᱤ ᱠᱟᱱᱟ, ᱟᱵᱚ ᱡᱚᱥ ᱚᱞᱪᱤᱠᱤ 25 ᱠᱷᱚᱱ ᱦᱚᱲ ᱰᱟᱭᱵᱷᱟᱨᱴ ᱞᱟᱹᱜᱤᱫ ᱠᱚ ᱢᱤᱫᱴᱟᱝ ᱠᱚ ᱪᱮᱥᱴᱟᱭᱮᱫᱟ᱾ ᱢᱮᱱᱠᱷᱟᱱ ᱦᱚᱲ ᱪᱮᱫ ᱠᱚ ᱰᱟᱭᱵᱷᱟᱨᱴ ᱠᱚᱣᱟ, ᱦᱚᱲ ᱟᱨᱦᱚᱸ ᱚᱞᱪᱤᱠᱤ ᱠᱚ ᱪᱮᱫ ᱦᱚᱪᱚᱭᱮᱫ ᱠᱚᱣᱟ, ᱱᱩᱠᱩ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱟᱱᱮ ᱦᱚᱲ ᱡᱟᱹᱥᱛᱤ ᱟᱨᱦᱚᱸ ᱡᱟᱹᱥᱛᱤ ᱯᱟᱵᱽᱞᱤᱥᱤᱴᱤ ᱠᱟᱱᱟ᱾ ᱟᱠᱚ ᱛᱤᱱᱟᱹᱜ ᱠᱚ ᱵᱤᱨᱳᱫᱷᱮᱜᱼᱟ, ᱩᱱᱟᱹᱜ ᱡᱟᱹᱥᱛᱤ ᱤᱭᱩᱴᱤᱭᱩᱵ ᱨᱮ ᱯᱟᱵᱽᱞᱤᱥᱤᱴᱤ ᱠᱟᱱᱟ, ᱡᱷᱚᱛᱚ ᱦᱚᱲ ᱠᱚ ᱥᱮᱬᱟᱭᱮᱫᱟ ᱠᱚ᱾ ᱱᱤᱛ ᱡᱟᱦᱟᱸᱭ ᱨᱳᱥᱴᱟᱨ ᱠᱚ ᱚᱞᱪᱤᱠᱤ ᱵᱟᱠᱚ ᱵᱟᱲᱟᱭ ᱛᱟᱦᱮᱸᱫ, ᱩᱱᱠᱩᱣᱟᱜ ᱛᱷᱟᱢᱵᱱᱮᱞ ᱠᱚᱨᱮᱧ ᱧᱮᱞ ᱮᱫᱟ, ᱪᱤᱠᱤ ᱛᱮᱠᱚ ᱚᱞ ᱮᱫᱟ, ᱢᱟᱱᱮ ᱡᱟᱹᱥᱛᱤ ᱠᱷᱚᱱᱟᱜ ᱡᱟᱹᱥᱛᱤ ᱯᱟᱥᱱᱟᱜ ᱠᱟᱱᱟ ᱱᱚᱰᱮ᱾ ᱨᱚᱢᱮᱥ ᱜᱚᱢᱠᱮ, ᱮᱱᱠᱷᱟᱱ ᱢᱩᱪᱟᱹᱫ ᱨᱮ ᱟᱢᱟᱜ ᱫᱤᱥ ᱦᱩᱫᱤᱥ, ᱟᱢᱟᱜ ᱩᱭᱦᱟᱹᱨ ᱫᱷᱟᱨᱟ ᱪᱮᱫ ᱮᱢ ᱯᱟᱥᱱᱟᱣᱟ ᱱᱚᱣᱟ ᱠᱚ ᱤᱫᱤ ᱠᱟᱛᱮᱫ, ᱱᱤᱛ ᱱᱩᱠᱩ ᱡᱟᱦᱟᱸ ᱵᱤᱨᱳᱫᱷᱤ ᱠᱚ ᱤᱫᱤ ᱠᱟᱛᱮᱫ ᱟᱢᱟᱜ ᱪᱮᱫ ᱢᱮᱥᱮᱡᱽ ᱮᱢ ᱥᱚᱫᱚᱨᱟ? ᱱᱩᱠᱩ ᱵᱤᱨᱳᱫᱷᱤ ᱠᱚᱫᱚ ᱧᱮᱞ ᱵᱮᱱ, ᱱᱩᱠᱩ ᱟᱠᱚ ᱟᱠᱚ ᱛᱮᱠᱚ ᱢᱟᱱᱮ ᱚᱞᱨᱮᱰᱤ ᱠᱚ ᱪᱟᱵᱟ ᱟᱠᱟᱱᱟ ᱟᱨ ᱠᱚ ᱪᱟᱵᱟᱜᱼᱟ᱾ ᱠᱳᱭ ᱫᱚᱨᱟᱭ ᱵᱟᱹᱱᱩᱜᱼᱟ ᱟᱫᱚ ᱱᱩᱠᱩ ᱵᱟᱠᱚ ᱪᱟᱵᱟᱜᱼᱟ ᱢᱮᱱᱛᱮ, ᱪᱟᱵᱟᱜ ᱟᱠᱚ᱾ ᱜᱩᱨᱩ ᱜᱚᱢᱠᱮ ᱞᱟᱹᱭ ᱞᱮᱜᱼᱟᱭ, ᱢᱟᱱᱮ ᱚᱞᱮᱢ ᱟᱫ ᱠᱷᱟᱱ ᱨᱚᱲ ᱦᱚᱸ ᱟᱫᱚᱜᱼᱟ, ᱨᱚᱲ ᱟᱫ ᱠᱷᱟᱱ ᱫᱷᱚᱨᱚᱢ ᱦᱚᱸ ᱟᱫᱚᱜᱼᱟ᱾ ᱱᱩᱠᱩ ᱫᱷᱚᱨᱚᱢ ᱟᱫ ᱥᱴᱮᱡ ᱨᱮ ᱢᱮᱱᱟᱜ ᱟᱠᱟᱫ ᱠᱚᱣᱟ, ᱠᱷᱟᱹᱞᱤ ᱟᱢ ᱟᱫᱚᱜ ᱵᱟᱹᱠᱤ ᱨᱮ ᱢᱮᱱᱟᱜ ᱠᱚᱣᱟ᱾ ᱢᱮᱱᱫᱚ ᱫᱷᱚᱨᱚᱢ ᱟᱫ ᱮᱱ ᱛᱟᱭᱚᱢ ᱟᱠᱚ ᱦᱚᱸᱠᱚ ᱟᱫᱚᱜᱼᱟ, ᱱᱚᱣᱟ ᱵᱟᱹᱠᱤ ᱨᱮ ᱢᱮᱱᱟᱜ ᱟᱠᱟᱫ ᱠᱚᱣᱟ᱾ ᱟᱨ ᱱᱩᱠᱩ ᱱᱟᱦᱟᱜ ᱠᱚ ᱟᱫᱚᱜ ᱜᱮᱭᱟ᱾ ᱱᱩᱠᱩᱣᱟᱜ ᱡᱚ ᱡᱟᱦᱟᱸ ᱞᱮᱠᱟ ᱢᱟᱱᱮ ᱢᱤᱫᱴᱮᱱ ᱠᱚ ᱵᱤᱵᱷᱨᱟᱱᱛ ᱠᱚ ᱥᱨᱤᱥᱴᱤᱭᱮᱜᱼᱟ, ᱱᱚᱣᱟ ᱫᱚ ᱦᱚᱲ ᱠᱷᱟᱹᱞᱤ ᱰᱟᱭᱵᱷᱟᱨᱴ ᱞᱟᱹᱜᱤᱫ ᱜᱮ, ᱢᱮᱱᱠᱷᱟᱱ ᱢᱟᱱᱮ ᱪᱮᱫ ᱦᱚᱸ ᱵᱟᱝ ᱠᱚ ᱪᱮᱠᱟ ᱫᱟᱲᱮᱭᱟᱜᱼᱟ᱾ ᱟᱨ ᱱᱩᱠᱩ ᱵᱤᱨᱳᱫᱷ ᱨᱮᱦᱚᱸ ᱠᱚ ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱥᱚᱨᱠᱟᱨ ᱫᱚᱭ ᱢᱟᱱᱟᱣ ᱟᱠᱟᱫ, ᱵᱟᱛᱟᱣ ᱟᱠᱟᱫ, ᱟᱨ ᱢᱟᱲᱟᱝ ᱥᱮᱫ ᱞᱟᱦᱟᱜ ᱜᱮᱭᱟ ᱱᱚᱣᱟ ᱫᱚ᱾ ᱪᱚᱞᱚ, ᱟᱭᱢᱟ ᱥᱟᱨᱦᱟᱣ ᱨᱚᱢᱮᱥ ᱫᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱛᱟᱦᱮᱸ ᱠᱟᱱᱟᱭ ᱦᱳ ᱥᱟᱱᱛᱟᱞᱤ ᱱᱤᱭᱩᱡᱽ ᱭᱩᱴᱤᱭᱩᱵ ᱪᱮᱱᱮᱞ ᱨᱤᱱᱤᱡ ᱳᱱᱟᱨ ᱨᱚᱢᱮᱥ ᱥᱚᱨᱮᱱ ᱜᱚᱢᱠᱮ ᱡᱚᱯᱲᱟᱣ ᱨᱮ ᱛᱟᱦᱮᱸ ᱠᱟᱱᱟᱭ᱾ ᱠᱟᱛᱷᱟᱭ ᱱᱟᱵᱚᱱ, ᱡᱟᱦᱟᱸ ᱞᱮᱠᱟ ᱫᱚ ᱱᱤᱛ ᱵᱚᱱ ᱧᱮᱞ ᱮᱫᱟ, ᱚᱞᱪᱤᱠᱤ ᱨᱮᱱᱟᱜ ᱨᱟᱯᱟᱪᱟᱜ ᱟᱨ ᱚᱞᱪᱤᱠᱤ ᱠᱚ ᱵᱤᱨᱳᱫᱷ ᱮᱫᱟ᱾ ᱵᱤᱨᱳᱫᱷ ᱠᱟᱛᱮᱫ ᱪᱮᱫ ᱦᱚᱸ ᱵᱟᱝ ᱯᱮ ᱪᱤᱠᱟᱹ ᱫᱟᱲᱮᱭᱟᱜᱼᱟ, ᱪᱮᱫᱟᱜ ᱥᱮ ᱜᱚᱴᱟ ᱯᱟᱹᱠᱩᱲ ᱜᱮ ᱥᱮ ᱜᱚᱴᱟ ᱨᱮᱜᱮ ᱧᱮᱞᱚᱜ ᱠᱟᱱᱟ ᱚᱞᱪᱤᱠᱤ ᱞᱟᱹᱜᱩ ᱤᱫᱤᱜ ᱠᱟᱱᱟ, ᱜᱚᱴᱟ ᱨᱮᱞ ᱥᱴᱮᱥᱚᱱ ᱠᱚᱨᱮ, ᱚᱱᱟ ᱥᱟᱶᱛᱮ ᱚᱯᱷᱤᱥᱤᱭᱟᱞ ᱠᱚᱨᱮ ᱦᱚᱸ ᱚᱞᱪᱤᱠᱤ ᱚᱞᱚᱜ ᱠᱟᱱᱟ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱪᱮᱫ ᱞᱮᱠᱟᱱᱟᱜ ᱵᱷᱤᱰᱤᱭᱳ ᱞᱟᱹᱠᱛᱤ ᱛᱟᱯᱮ, ᱪᱮᱫ ᱥᱟᱛᱟᱢ ᱨᱮ, ᱚᱱᱟ ᱦᱚᱸ ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱨᱚᱢᱮᱥ ᱫᱟ, ᱟᱭᱢᱟ ᱥᱟᱨᱦᱟᱣ, ᱟᱢᱟᱜ ᱫᱤᱥ ᱦᱩᱫᱤᱥ, ᱟᱢᱟᱜ ᱚᱯᱤᱱᱤᱭᱚᱱ ᱮᱢ ᱥᱚᱫᱚᱨ ᱠᱮᱫᱟ᱾ ᱟᱹᱰᱤ ᱟᱹᱰᱤ ᱥᱟᱨᱦᱟᱣ, ᱢᱟ ᱡᱚᱦᱟᱨ ᱜᱮ᱾